ᱪᱩᱞᱦᱟᱹ ᱨᱮᱞᱮ ᱫᱩᱲᱩᱵ ᱠᱟᱱᱟ᱾ ᱪᱩᱞᱦᱟᱹ ᱨᱮᱫᱚ ᱵᱟᱯᱮ ᱫᱩᱲᱩᱵ ᱠᱟᱱᱟ ᱮᱱᱛᱮ᱾ ᱪᱩᱞᱦᱟᱹ ᱵᱷᱩᱜᱟᱹ ᱨᱮᱞᱮ ᱫᱩᱲᱩᱵ ᱠᱟᱱᱟ᱾ ᱢᱮᱱᱟᱠᱚ ᱪᱩᱞᱦᱟᱹ ᱵᱩᱴᱟᱹ᱾ ᱪᱩᱞᱦᱟᱹ, ᱟᱵᱚ ᱫᱚ ᱪᱩᱞᱦᱟᱹ ᱵᱷᱩᱜᱟᱹᱜ ᱵᱚᱱ ᱢᱮᱱᱟ, ᱦᱮᱸ᱾ ᱟᱫᱚᱢ ᱥᱮᱫ ᱠᱚ ᱢᱮᱱᱟ ᱪᱩᱞᱦᱟᱹ ᱵᱩᱴᱟᱹ᱾ ᱵᱩᱴᱟᱹ ᱨᱮᱱᱟᱜ ᱢᱟᱱᱮ ᱫᱟᱨᱮ ᱵᱩᱴᱟᱹ, ᱦᱮᱸ ᱥᱮ ᱵᱟᱝ? ᱦᱟᱱᱮ ᱦᱟᱸᱰᱮ ᱡᱟᱹᱱᱩᱢ ᱨᱩᱠᱩ ᱟᱠᱟᱫ ᱱᱩ᱾ ᱟᱯᱮᱧ ᱚᱴᱟᱜ ᱠᱟᱜ ᱞᱟᱹᱜᱤᱫ᱾ ᱦᱮᱸ᱾ ᱟᱯᱮ ᱩᱰᱩᱠᱟᱭ ᱢᱮᱥᱮ, ᱩᱰᱩᱠᱟᱭ ᱢᱮ ᱚᱠᱟᱴᱷᱮᱡ᱾ ᱛᱮᱦᱮᱧ ᱫᱚ ᱡᱤᱞ ᱞᱮ ᱩᱛᱩᱭᱮᱫ ᱠᱟᱱᱟ, ᱪᱷᱚᱯ ᱪᱷᱚᱯ ᱞᱮ ᱡᱚᱢᱟ ᱱᱟᱦᱟᱜ᱾ ᱡᱤᱞ ᱩᱛᱩ ᱦᱟᱝ ᱵᱮᱴᱟ? ᱦᱳᱭ, ᱟᱹᱰᱤ ᱪᱮᱫ ᱞᱮᱠᱟ ᱧᱮᱞᱚᱜ ᱠᱟᱱ ᱛᱟᱞᱮᱭᱟ, ᱞᱟᱹᱭ ᱯᱮ ᱠᱚᱢᱮᱱᱴ ᱠᱟᱛᱮ᱾ ᱥᱤᱵᱤᱞ ᱧᱮᱞᱚᱜ ᱠᱟᱱᱟ ᱥᱮ ᱵᱟᱝ? ᱦᱮᱰᱮᱡᱚᱜ ᱠᱟᱱᱟ ᱜᱟᱛᱮ ᱠᱚ, ᱠᱷᱟᱵᱟᱲ ᱠᱷᱟᱵᱟᱲ᱾ ᱦᱚᱸᱜᱼᱚᱭ ᱪᱩᱞᱦᱟᱹ ᱵᱷᱩᱜᱟᱹᱜ ᱨᱮ ᱢᱮᱱᱟᱜᱼᱟ᱾ ᱟᱫᱚᱢ ᱠᱷᱚᱡ ᱠᱚ ᱢᱮᱱᱟ ᱪᱩᱞᱦᱟᱹ ᱵᱩᱴᱟᱹ, ᱵᱩᱴᱟᱹ ᱫᱚ ᱫᱟᱨᱮ ᱵᱩᱴᱟᱹ ᱠᱚ ᱢᱮᱱᱟ, ᱦᱟᱝ? ᱦᱟᱱᱮ, ᱦᱟᱱᱮ, ᱟᱯᱮ ᱞᱟᱜ ᱫᱮᱠᱷᱚ, ᱟᱯᱮ᱾ ᱯᱞᱟᱥᱴᱤᱠ ᱨᱮᱜᱮ ᱮᱱᱛᱮᱫ ᱫᱚᱦᱚ ᱠᱟᱜᱼᱟ᱾ ᱫᱮ, ᱵᱤᱴᱤ ᱦᱚᱸ ᱮᱢᱟᱭ ᱢᱮ, ᱵᱤᱴᱤ ᱦᱚᱸ ᱮᱢᱟᱭ ᱢᱮ, ᱵᱤᱴᱤ᱾ ᱦᱟᱱᱮ ᱟᱯᱮᱞ᱾ ᱠᱮᱪᱟᱜ ᱟᱭ ᱢᱮ, ᱠᱮᱪᱟᱜ ᱟᱹᱨᱩᱵ, ᱵᱟᱝ ᱟᱹᱨᱩᱵ ᱪᱚ᱾ ᱮ ᱵᱟᱹᱵᱩ, ᱟᱹᱨᱩᱵ ᱠᱟᱨᱠᱮ ᱠᱷᱟ᱾ ᱟᱨ ᱟᱹᱨᱩᱵ ᱠᱚ ᱢᱟ, ᱠᱮᱪᱟᱜ ᱟᱭ ᱢᱮ ᱵᱟᱹᱵᱩ ᱦᱚᱸ᱾ ᱡᱟ᱾ ᱚᱱᱟ ᱵᱤᱱᱴᱷᱤ ᱛᱮ᱾ दो, दो। धो के लाएंगे। बहुत अच्छा एप्पल है। ᱦᱮᱸ, ᱱᱩᱭ ᱢᱟ ᱠᱷᱟᱹᱞᱤ ᱠᱤᱱ ᱨᱟᱜ ᱵᱟᱲᱟᱭᱮᱫ ᱠᱟᱱ᱾ ᱪᱮᱫ ᱵᱚᱦᱩᱛ ᱥᱟᱨᱟ ᱫᱚ ᱠᱷᱟᱛᱚᱢ ᱠᱷᱟᱛᱚᱢ ᱠᱟᱨᱠᱮ ᱠᱷᱟᱣ, ᱪᱟᱵᱟ ᱪᱟᱵᱟ ᱠᱟᱨ᱾ ᱩᱱᱤ ᱵᱤᱴᱤ ᱦᱚᱸ ᱵᱚᱞᱮ ᱮᱠᱟᱞ ᱛᱮ, ᱦᱟᱭ ᱨᱮ, ᱦᱟᱭ ᱨᱮ᱾ बहुत चला। ᱞᱚ ᱵᱤᱴᱤ ᱞᱚ᱾ बहुत चला। हम दे रहे हैं ना, तुम हल्ला काय कर रहा है? बहुत चला। ᱚᱱᱮ ᱦᱚᱯᱚᱱ ᱵᱤᱴᱤ ᱢᱟ ᱤᱭᱟᱹ, ᱚᱱᱟ ᱨᱮ ᱮᱢᱟᱭ ᱢᱮ, ᱚᱱᱮ ᱪᱟ ᱧᱩ ᱨᱮ᱾ ᱦᱮᱸ, ᱫᱤᱫᱤ᱾ ᱮ ᱵᱮᱜ ᱚᱱᱟ ᱨᱮᱫᱚ ᱵᱟᱝ, ᱪᱮᱫ ᱪᱚ ᱵᱚᱞᱮ ᱚᱠᱟᱴᱟᱜ ᱪᱚ ᱱᱩᱭ ᱫᱚ᱾ ᱳᱭ ᱜᱩᱝᱲᱤ ᱟᱢ ᱦᱚᱸ᱾ ᱮᱠᱫᱚᱢ ᱵᱚᱞᱮ᱾ ᱦᱚᱯᱚᱱ ᱵᱤᱴᱤ ᱫᱚ हम ला रहे हैं ना, तुम हल्ला काहे कर रहा है? देखो अंदर खराब। ᱵᱤᱡᱤ, ᱵᱤᱡᱤ᱾ ᱠᱟᱱᱟ, ᱵᱟᱝ, ᱵᱟᱝ, ᱵᱟᱝ᱾ ᱱᱩᱠᱤᱱ ᱟᱯᱮᱞ ᱡᱚᱢ ᱞᱟᱹᱜᱤᱫ ᱵᱟᱱᱟ ᱦᱚᱲ ᱮᱠᱫᱚᱢ ᱛᱮᱠᱤᱱ ᱟᱠᱵᱟᱠᱟ ᱪᱟᱵᱟᱣ ᱠᱟᱱᱟ᱾ ᱵᱟᱯ ᱨᱮ, ᱵᱟᱯ ᱨᱮ᱾ देखो खराब। ᱦᱳᱭ᱾ ᱮᱢᱟᱭ ᱠᱟᱱ᱾ बहुत चला दो ना। ᱫᱚᱦᱚ ᱠᱟᱜ ᱢᱮ ᱚᱸᱰᱮ ᱜᱮ, ᱫᱚᱦᱚ ᱠᱟᱜ ᱢᱮ᱾ ᱢᱟ ᱜᱚᱴᱟ ᱟᱲᱟᱜ ᱮᱢᱟᱭ ᱢᱮᱥᱮ᱾ ᱦᱳᱭ, ᱥᱮ, ᱢᱟᱥᱮ᱾ ᱢᱟᱱᱟ᱾ ᱪᱮᱫ ᱵᱟᱠᱷᱨᱟ ᱛᱚᱵᱮ ᱠᱩᱴᱨᱟᱹ ᱠᱟᱛᱮ ᱫᱚ ᱮᱢᱟ ᱟᱵᱮᱱ ᱞᱟᱹᱜᱤᱫ ᱫᱚ ᱠᱷᱟᱡ ᱫᱚ ᱛᱚᱵᱮ? ᱚᱠᱟ ᱠᱷᱟᱡ ᱫᱚ ᱛᱚᱵᱮ? ᱱᱚᱜᱼᱚᱭ ᱯᱩᱨᱟᱹ ᱥᱟᱲᱟ᱾ ᱳ, ᱜᱤᱰᱤ ᱠᱟᱢ᱾ ᱵᱤᱱᱴᱷᱤ᱾ ᱫᱟᱜ ᱦᱩᱭᱱᱟ? ᱦᱮᱸ, ᱦᱩᱭᱱᱟ ᱟᱹᱰᱤ ᱢᱟ᱾ ᱦᱳᱭ᱾ ᱱᱚᱣᱟ ᱨᱮ ᱫᱟᱠᱟ ᱦᱩᱭᱩᱜᱼᱟ, ᱜᱚ? ᱱᱚᱜᱼᱚᱭ ᱢᱟᱱᱮ ᱯᱟᱛᱞᱚ᱾ ᱦᱮᱸ, ᱱᱚᱜᱼᱚᱭ ᱢᱟᱱᱮ ᱯᱟᱛᱞᱚ᱾ ᱟᱨ ᱦᱚᱞᱟ ᱪᱮᱫ ᱮ ᱢᱮᱛᱟᱹᱧ ᱠᱟᱱᱟ? ᱚᱱᱛᱮ ᱢᱟᱱᱮ ᱤᱫᱷᱟᱨ ᱢᱟᱢᱤ᱾ ᱚᱱᱛᱮ ᱢᱟᱱᱮ ᱤᱫᱷᱟᱨ᱾ ᱟᱨ ᱞᱟᱸᱫᱟ ᱢᱟᱱᱮ ᱦᱟᱥᱚ᱾ ᱦᱳᱭ᱾ ᱢᱟᱭᱟ ᱚᱠᱟᱴᱟᱜ ᱵᱟᱭ ᱠᱩᱥᱤᱜ ᱠᱟᱱᱟ? ᱡᱚᱛᱚ ᱜᱮ ᱮᱢ ᱟᱛᱟᱨᱟᱭ ᱢᱮᱥᱮ᱾ ᱦᱳᱭ, ᱦᱟᱹᱱᱤ ᱨᱟᱡᱤᱭᱟ ᱱᱚᱸᱰᱮ ᱢᱮᱱᱟᱜ ᱛᱟᱞᱮ, ᱞᱚ᱾ ᱢᱟᱭᱟ᱾ इस भूतनी को समझाना भी मुश्किल है। खाओ, खाओ, खाओ। लो, पकड़ो। आया तुम भूतनी है, भूतनी। देख, भूतनी मम्मी, चल, एक तो भूतनी बोलो तो, भूतनी। हाँ, पे, पे, पे। ᱢᱮᱱ ᱪᱮᱫ ᱪᱚ ᱵᱟᱵᱟ ᱵᱟᱭ ᱠᱩᱥᱤᱜ ᱠᱟᱱᱟ᱾ ᱦᱟᱹᱱᱤ ᱜᱮ ᱵᱚᱞᱮ ᱨᱟᱡᱤᱭᱟ᱾ इधर ना हटा ना। लो, ये वाला खा तो। ये वाला खा। ये वाला खाओ ना। ᱵᱟᱝ, ᱵᱟᱝ᱾ ये वाला लट्टुआ। ᱢᱮ, ᱢᱮ᱾ अरे हम दोनों बड़े हैं बेटी। तुम्हारा दांत तो छोटा है। ᱡᱤᱱᱩᱢ ᱫᱚ ᱵᱟᱝ ᱫᱚ ᱛᱚᱨᱟᱭ ᱢᱮ ᱪᱤᱠᱟᱹ ᱠᱟᱜ᱾ ᱛᱚᱨᱟᱭ᱾ ᱪᱩᱞᱦᱟᱹ ᱨᱮᱞᱮ ᱫᱩᱲᱩᱵ ᱠᱟᱱᱟ᱾ ᱪᱩᱞᱦᱟᱹ ᱨᱮᱫᱚ ᱵᱟᱯᱮ ᱫᱩᱲᱩᱵ ᱠᱟᱱᱟ ᱮᱱᱛᱮ᱾ ᱪᱩᱞᱦᱟᱹ ᱵᱷᱩᱜᱟᱹᱜ ᱨᱮᱞᱮ ᱫᱩᱲᱩᱵ ᱠᱟᱱᱟ᱾ ᱢᱮᱱᱟᱠᱚ ᱪᱩᱞᱦᱟᱹ ᱵᱩᱴᱟᱹ ᱨᱮ᱾ ᱢᱮᱱ᱾ ᱟᱸᱡᱚᱢ ᱦᱚᱲᱤᱧ ᱟᱸᱡᱚᱢ ᱟᱠᱟᱫ ᱠᱚᱣᱟ᱾ माने? चूल्हा। चूल्हा। हम बोले, चूल्हा माने चूल्हा। ᱪᱩᱞᱦᱟᱹ, ᱟᱵᱚ ᱫᱚ ᱪᱩᱞᱦᱟᱹ ᱵᱷᱩᱜᱟᱹᱜ ᱵᱚᱱ ᱢᱮᱱᱟ, ᱦᱮᱸ᱾ ᱟᱫᱚᱢ ᱥᱮᱫ ᱠᱚ ᱢᱮᱱᱟ ᱪᱩᱞᱦᱟᱹ ᱵᱩᱴᱟᱹ, ᱵᱩᱴᱟᱹ ᱨᱮᱱᱟᱜ ᱢᱟᱱᱮ ᱫᱟᱨᱮ ᱵᱩᱴᱟᱹ, ᱦᱮᱸ ᱥᱮ ᱵᱟᱝ? ᱡᱚᱢᱟᱢ ᱛᱚᱵᱮ ᱛᱚ ᱠᱷᱟᱹᱞᱤᱢ ᱧᱮᱧᱮᱜ ᱠᱟᱱᱟ, ᱚᱠᱟᱨᱮ ᱨᱩᱢᱟᱞ ᱛᱮ? ᱨᱩᱢᱟᱞ ᱫᱚ ᱱᱚᱰᱮ ᱵᱟᱹᱪᱩᱜᱼᱟ, ᱚᱱᱛᱮ ᱨᱮ ᱛᱟᱦᱮᱸ᱾ ᱦᱮᱸ, ᱚᱱᱟ ᱵᱤᱱᱴᱷᱤ ᱫᱚ ᱱᱚᱰᱮ ᱫᱚ ᱚᱪᱚᱜ ᱢᱮ᱾ ᱪᱩᱞᱦᱟᱹ ᱵᱩᱴᱟᱹ᱾ ᱟᱨ ᱪᱩᱞᱦᱟᱹ ᱵᱩᱴᱟᱹ᱾ ᱪᱩᱞᱦᱟᱹ ᱚᱸᱰᱮ ᱨᱮ ᱪᱤᱠᱟᱹ ᱞᱟᱹᱜᱤᱫ ᱱᱟᱣᱟ ᱟᱲᱮ ᱨᱮ? ᱩᱱᱤ ᱦᱟᱸᱰᱮ ᱥᱤᱢᱮ ᱜᱚᱡ ᱠᱟᱱ, ᱦᱮᱸ ᱫᱟᱭᱟ ᱜᱮ᱾ ᱡᱟ, ᱡᱟ, ᱱᱩᱭ ᱤᱫᱤ ᱛᱚᱨᱟᱭᱮᱢ, ᱫᱟᱜ ᱤᱧ ᱞᱚᱞᱚᱭᱟ᱾ ᱪᱮᱫ ᱵᱟᱝ, ᱫᱟᱜ ᱤᱧ ᱜᱚᱨᱚᱢ ᱯᱟᱱᱤ ᱠᱟᱨᱮ ᱠᱟᱱᱟ ᱵᱤᱴᱤ᱾ ᱠᱷᱟᱹᱞᱤ ᱟᱢ ᱫᱚ ᱪᱟᱞᱟᱜ ᱠᱟᱱ, ᱪᱟᱞᱟᱜ ᱠᱟᱱ, ᱱᱟᱹᱱᱤ ᱥᱚᱸᱜᱮ ᱪᱟᱞᱟᱜ ᱢᱮ ᱫᱩ, ᱤᱧ ᱵᱟᱹᱧ ᱪᱟᱞᱟᱜ ᱠᱟᱱᱟ᱾ ᱤᱧ ᱜᱤᱫᱽᱨᱟᱹ ᱫᱚ ᱪᱤᱠᱟᱹ ᱪᱚᱞᱚ᱾ ᱦᱮᱸ, दीदी के साथ जा। ᱱᱟᱹᱱᱤ ᱥᱚᱸᱜᱮ ᱪᱟᱞᱟᱜ ᱢᱮ, ᱦᱮᱸ? हाँ बाबू, नानी के साथ जाओ, हाँ। ᱤᱭᱟᱹ ᱠᱟᱭ ᱢᱮ, ᱥᱩᱱᱩᱢ ᱚᱡᱚᱜ ᱢᱮ, ᱴᱤᱠᱟᱹᱜ ᱠᱟᱭ᱾ नहीं जाएंगे। ᱥᱩᱱᱩᱢ ᱚᱡᱚᱜ ᱢᱮ, ᱴᱤᱠᱟᱹᱜ ᱠᱟᱭ ᱢᱮ, ᱱᱤᱝᱠᱟ ᱜᱮ ᱛᱟᱦᱮᱸ ᱦᱚᱪᱚ ᱜᱮ, ᱟᱨ ᱤᱭᱟᱹ ᱵᱟᱲᱟᱭ᱾ ᱱᱤᱝᱠᱟ, ᱱᱤᱝᱠᱟ ᱦᱚᱸ ᱵᱚᱱ ᱠᱚᱨᱟᱣ ᱜᱮ᱾ ᱪᱮᱫ ᱦᱚᱸ ᱵᱟᱝ, ᱴᱷᱤᱠ ᱜᱮᱭᱟ, ᱱᱤᱝᱠᱟ ᱜᱮ᱾ ᱥᱩᱱᱩᱢ ᱚᱡᱚᱜ ᱢᱮ, ᱟᱨ ᱴᱤᱠᱟᱹᱜ ᱠᱟᱭ᱾ ᱦᱮᱸ, ᱦᱩᱭᱱᱟ᱾ ᱦᱩᱭ᱾ ᱟᱞᱚᱢ ᱵᱚᱫᱚᱞ ᱵᱟᱲᱟᱭᱟ᱾ ᱦᱮᱸ, ᱛᱚᱵᱮ ᱵᱮᱴᱟ, ᱦᱮᱸ, ᱴᱷᱤᱠ᱾ नानी के साथ ᱯᱮᱲᱟᱜ जाओ, हाँ। नानी के साथ ᱯᱮᱲᱟᱜ जाओ। और एप्पल उसी जगह रहने दो, बाद में खाएगा। ᱦᱮᱸ, ᱟᱹᱞᱩ᱾ ᱚᱸᱰᱮ ᱟᱹᱞᱩ ᱛᱟᱞᱮ ᱜᱟᱛᱮ ᱠᱚ ᱟᱹᱜᱩ ᱦᱚᱴᱚᱣᱟᱫ ᱞᱮᱭᱟ ᱠᱚ ᱯᱟᱛᱷᱨᱟ ᱨᱮ᱾ ᱱᱚᱣᱟ ᱫᱚ ᱯᱟᱛᱷᱨᱟ ᱨᱮᱠᱚ ᱟᱹᱜᱩ ᱦᱚᱴᱚ ᱠᱟᱫᱟ, ᱨᱚᱦᱚᱭ ᱠᱮᱫᱟ ᱠᱚ ᱵᱟᱲᱜᱮ ᱨᱮ ᱟᱨ ᱠᱚ ᱟᱹᱜᱩ ᱦᱚᱴᱚ ᱠᱟᱫᱟ᱾ ᱟᱨ ᱛᱤᱦᱤᱧ ᱫᱚ ᱪᱮᱫ ᱪᱤᱠᱟᱹᱭ ᱦᱩᱭᱩᱜᱼᱟ? ᱟᱹᱰᱤ ᱟᱥᱠᱮᱛ ᱵᱩᱡᱷᱟᱹᱜ ᱠᱟᱱᱟ᱾ ᱛᱤᱦᱤᱧ ᱫᱚ ᱟᱹᱰᱤ ᱨᱮᱭᱟᱲ ᱦᱩᱭᱱᱟ ᱱᱚᱛᱮ ᱫᱚ, ᱛᱤᱦᱤᱧ ᱫᱚ ᱟᱹᱰᱤ ᱨᱮᱭᱟᱲ᱾ ᱪᱮᱫ ᱞᱮᱠᱟᱭ ᱡᱚᱢ ᱠᱮᱫᱟ ᱵᱟᱹᱵᱩ? ᱱᱚᱣᱟ ᱩᱱᱟᱹᱜ ᱵᱟᱭ ᱠᱟᱱᱟ᱾ ᱰᱟᱹᱵᱽᱨᱟᱹᱭᱮᱱᱟᱢ? ᱵᱟᱹᱧ ᱰᱟᱹᱵᱽᱨᱟᱹ ᱠᱟᱱᱟ᱾ ᱱᱚᱣᱟ ᱨᱮ ᱫᱟᱜ ᱤᱧ ᱞᱚᱞᱚᱭᱟ᱾ ᱫᱟᱜ ᱤᱧ ᱞᱚᱞᱚᱭᱟ ᱱᱚᱣᱟ ᱨᱮ, ᱟᱨ ᱵᱤᱴᱤᱧ ᱰᱟᱹᱵᱽᱨᱟᱹᱭᱮᱭᱟ᱾ भिंडी को नहलाएंगे। ᱫᱟᱜ ᱤᱧ ᱞᱚᱞᱚᱭᱟ, ᱱᱚᱜᱼᱚᱭ ᱱᱚᱣᱟ ᱫᱟᱜ᱾ ᱟᱨ ᱱᱚᱣᱟ ᱨᱮ ᱵᱤᱴᱤᱧ ᱰᱟᱹᱵᱽᱨᱟᱹᱭᱮᱭᱟ᱾ ᱤᱧ ᱵᱟᱵᱟ ᱫᱚ ᱦᱩᱲᱩᱭ ᱫᱟᱞ ᱫᱟ᱾ ᱱᱚᱸᱰᱮ ᱤᱧ ᱵᱟᱵᱟ ᱫᱚ ᱦᱩᱲᱩᱭ ᱫᱟᱞ ᱫᱟ ᱜᱟᱛᱮ ᱠᱚ, ᱟᱨ ᱤᱧ ᱫᱚ ᱫᱟᱞ ᱡᱟᱨᱣᱟᱭᱮᱫᱟ᱾ ᱫᱟᱜ ᱤᱧ ᱞᱚᱞᱚᱭ ᱞᱟᱹᱜᱤᱫ, ᱱᱚᱣᱟ ᱵᱤᱴᱤᱧ ᱰᱟᱹᱵᱽᱨᱟᱹᱭ᱾ ᱵᱟᱸᱫᱮᱜ ᱠᱟᱱ ᱢᱚᱡᱽ ᱜᱮ᱾ ᱥᱟᱯᱷᱟ ᱮᱱᱛᱮ ᱩᱱᱤ ᱫᱚ᱾ ᱥᱟᱯᱷᱟ ᱮᱱᱛᱮ᱾ ᱛᱩᱫ ᱠᱟᱛᱟᱭ ᱢᱮ ᱥᱩᱭᱮᱴᱟᱨ ᱫᱚ᱾ ᱚᱱᱟ ᱢᱚᱡᱟ ᱥᱮ ᱤᱱᱟᱹ ᱛᱩᱢ ᱜᱤᱫᱽᱨᱟᱹ ᱯᱷᱟᱫᱟ ᱨᱮ ᱦᱮᱡ ᱞᱮᱱ ᱠᱷᱟᱡ ᱫᱚ ᱢᱤᱫ ᱜᱷᱟᱹᱲᱤᱡ ᱦᱤᱡᱩᱜ᱾ ᱵᱟᱝ? ᱥᱮᱛᱟᱜ ᱠᱷᱚᱡ ᱵᱟᱝ ᱛᱮ ᱛᱮᱦᱮᱧ ᱢᱟ ᱟᱹᱰᱤ ᱡᱩᱫᱟᱹ ᱨᱮᱭᱟᱲ ᱠᱟᱱ ᱛᱟᱦᱮᱱ᱾ ᱪᱮᱫ ᱡᱚᱛᱚ ᱦᱚᱲᱮᱢ, ᱱᱮ ᱦᱚᱲᱮᱢ ᱰᱟᱹᱵᱽᱨᱟᱹ ᱥᱟᱯᱷᱟ ᱠᱟᱛᱮᱢ ᱪᱟᱞᱟᱜᱼᱟ᱾ ᱦᱮᱸ, ᱚᱱᱟᱛᱮ ᱤᱧ ᱪᱚ ᱵᱟᱹᱧ ᱰᱟᱹᱵᱽᱨᱟᱹᱜ ᱠᱟᱱ᱾ ᱠᱟᱹᱢᱤ ᱥᱮᱫ ᱵᱚᱱ ᱱᱟ, ᱟᱫᱚ ᱵᱟᱹᱧ ᱰᱟᱹᱵᱽᱨᱟᱹᱜᱼᱟ᱾ ᱡᱚᱞ ᱧᱟᱢ ᱦᱚᱲ ᱢᱮᱱᱟᱜ ᱠᱚᱣᱟ, ᱚᱸᱰᱮ ᱰᱟᱹᱵᱽᱨᱟᱹ ᱵᱟᱲᱟᱜ ᱥᱮ ᱟᱫᱚ᱾ ᱦᱮᱸ᱾ ᱛᱚᱵᱮ ᱫᱟᱜ ᱫᱚ ᱵᱟᱹᱧ ᱞᱚᱞᱚ ᱦᱟᱛᱟᱲᱟ? ᱪᱚᱞᱚ ᱛᱚᱵᱮ᱾ ᱦᱚᱸ, ᱪᱚᱞᱚ ᱛᱚᱵᱮ ᱵᱮᱴᱟ, ᱨᱮᱰᱤ ᱠᱟᱨᱮᱸᱜᱮ ᱛᱩᱢᱠᱚ, ᱦᱟᱸ᱾ ᱟᱨ ᱦᱚᱞᱟᱱᱟᱜ ᱵᱟᱹᱵᱩᱧ ᱟᱹᱨᱩᱵ ᱥᱟᱯᱷᱟ ᱞᱮᱫ, ᱚᱱᱟ ᱯᱮᱱᱴ ᱚᱠᱚᱭ ᱦᱟᱹᱨ ᱟᱹᱜᱩ ᱠᱮᱫ ᱛᱮ ᱦᱟᱱᱛᱮ ᱠᱷᱚᱡ? ᱛᱤᱨᱮᱢ ᱥᱟᱯᱷᱟ ᱠᱮᱫᱟ ᱱᱤᱛᱚᱜ? ᱦᱳᱭ, ᱱᱤᱭᱟᱹ ᱠᱚ ᱛᱚᱵᱮ ᱥᱤᱛᱩᱝ ᱨᱮᱧ ᱩᱰᱩᱝ ᱠᱟᱜ ᱞᱮᱜᱮ, ᱦᱟᱯᱮ ᱟᱫᱚᱧ ᱤᱱᱟᱹᱜ ᱛᱮᱢ ᱵᱟᱸᱫᱮᱜᱼᱟ᱾ ᱱᱚᱣᱟ ᱠᱚ ᱠᱤᱪᱨᱤᱡ ᱦᱚᱞᱟ ᱵᱟᱝ ᱨᱚᱦᱚᱲ ᱞᱮᱱᱟ ᱱᱚᱣᱟ᱾ ᱟᱨ ᱦᱚᱸᱜᱼᱚᱭ ᱱᱤᱭᱟᱹ ᱫᱚ ᱵᱟᱢ ᱥᱟᱯᱷᱟ ᱟᱠᱟᱫ ᱛᱟᱭᱟ, ᱱᱚᱜᱼᱚᱭ ᱱᱤᱭᱟᱹ, ᱱᱚᱣᱟ ᱯᱩᱸᱰ ᱜᱮ ᱱᱚᱜᱼᱚᱭ᱾ ᱵᱟᱝ ᱥᱟᱯᱷᱟ, ᱵᱟᱝ ᱥᱟᱯᱷᱟ, ᱚᱱᱛᱮ ᱛᱟᱦᱮᱸ ᱠᱟᱱᱟ᱾ ᱵᱟᱝ ᱥᱟᱯᱷᱟ, ᱦᱚᱞᱟ ᱦᱚᱨᱚᱜ ᱠᱟᱛᱮ ᱢᱮᱱᱫᱟᱭ ᱯᱟᱥᱮᱡ ᱦᱚᱨᱚᱜ ᱟᱭ, ᱵᱟᱝ ᱢᱚᱡᱽ ᱫᱚ ᱵᱟᱝ ᱥᱟᱯᱷᱟ᱾ ᱚᱱᱟ ᱯᱩᱛᱩᱣᱟᱜ ᱦᱚᱸᱯᱮ ᱯᱟᱥᱱᱟᱣ ᱵᱟᱲᱟ ᱠᱟᱜ ᱠᱟᱱ ᱮᱠᱟᱞ ᱛᱮ᱾ ᱚᱠᱟ ᱠᱚ ᱫᱟᱠᱟ ᱦᱮᱰᱮᱡᱚᱜ ᱠᱟᱱ ᱛᱟᱞᱮᱭᱟ ᱜᱟᱛᱮ ᱠᱚ, ᱠᱷᱟᱵᱟᱨ ᱠᱷᱟᱵᱟᱨ ᱞᱮ ᱧᱤᱨ ᱵᱟᱹᱜᱤ ᱠᱟᱣᱫᱟ᱾ ᱩᱱᱠᱤᱱ ᱦᱟᱱᱛᱮ ᱠᱤᱱ ᱪᱟᱞᱟᱣ ᱮᱱᱟ ᱟᱨ ᱤᱧ ᱫᱟᱜ ᱤᱧ ᱞᱚᱞᱚᱭ ᱞᱟᱹᱜᱤᱫ᱾ ᱦᱳᱭ, ᱛᱟᱦᱞᱮ ᱥᱟᱦᱟᱱ, ᱵᱩᱥᱩᱵ ᱥᱟᱦᱟᱱ ᱛᱮᱧ ᱰᱟᱹᱵᱽᱨᱟᱹ ᱞᱚᱞᱚᱭᱟᱹᱧ ᱫᱟᱜ᱾ ᱫᱟᱜ ᱤᱧ ᱞᱚᱞᱚᱭ ᱞᱟᱹᱜᱤᱫ ᱱᱚᱜᱼᱚᱭ ᱱᱚᱰᱮ ᱱᱚᱣᱟᱧ ᱴᱷᱮᱠᱟᱣᱟ, ᱱᱚᱣᱟ ᱛᱮᱧ ᱞᱚᱞᱚᱭᱟ ᱵᱩᱥᱩᱵ ᱥᱟᱦᱟᱱ ᱛᱮ᱾ ᱵᱩᱥᱩᱵ ᱥᱟᱦᱟᱱ ᱟᱞᱮ ᱥᱮᱫ ᱫᱚ ᱱᱚᱜᱼᱚᱭ ᱱᱚᱝᱠᱟ ᱜᱮᱞᱮ ᱴᱷᱮᱠᱟᱣ ᱵᱟᱲᱟᱭᱟ᱾ ᱱᱚᱣᱟ ᱛᱚ ᱩᱥᱟᱹᱨᱟ ᱞᱚᱞᱚᱜᱼᱟ, ᱪᱮᱫ ᱱᱚᱰᱮ ᱥᱟᱦᱟᱱ ᱫᱚᱧ ᱞᱟᱜᱟᱣᱟ ᱱᱚᱰᱮ ᱞᱟᱹᱜᱤᱫ ᱫᱚ᱾ ᱟᱨ ᱵᱷᱤᱛᱨᱤ ᱨᱮᱫᱚ ᱫᱟᱠᱟ ᱪᱚᱸᱫᱟ ᱟᱠᱟᱱᱟ, ᱮᱢᱟᱱ ᱛᱮᱭᱟᱜ ᱠᱚ, ᱧᱩᱭ ᱫᱟᱜ ᱠᱚ ᱪᱚᱸᱫᱟ ᱟᱠᱟᱱᱟ᱾ ᱟᱨ ᱱᱚᱰᱮ ᱰᱟᱹᱵᱽᱨᱟᱹᱜ ᱞᱟᱹᱜᱤᱫ ᱱᱚᱰᱮᱧ ᱞᱚᱞᱚᱭᱮᱫᱟ᱾ ᱚᱱᱟ ᱫᱚ ᱰᱟᱹᱵᱽᱨᱟᱹᱜ ᱵᱟᱠᱷᱨᱟ, ᱫᱟᱜ ᱞᱚᱞᱚ ᱵᱟᱠᱷᱨᱟ ᱞᱟᱹᱜᱤᱫ ᱠᱚ ᱵᱮᱱᱟᱣ ᱟᱠᱟᱫ, ᱵᱟᱝ ᱫᱚ ᱤᱧ ᱜᱚᱜᱚᱭ ᱵᱮᱱᱟᱣ ᱟᱠᱟᱫᱼᱟ᱾ ᱟᱪᱪᱷᱟ, ᱛᱚᱵᱮ ᱜᱟᱛᱮ ᱠᱚ, ᱫᱟᱜ ᱤᱧ ᱞᱚᱞᱚ ᱥᱟᱹᱛ ᱠᱟᱜ ᱞᱟᱹᱜᱤᱫ, ᱱᱚᱣᱟ ᱫᱟᱜ ᱫᱚ ᱵᱤᱴᱤᱧ ᱰᱟᱹᱵᱽᱨᱟᱹᱭᱮᱭᱟ᱾